ᱛᱚ ᱜᱟᱛᱮ ᱠᱚ, ᱪᱮᱫ ᱞᱮᱠᱟ ᱢᱮᱱᱟᱜ ᱵᱟᱲᱟ ᱯᱮᱭᱟ? ᱟᱥᱚᱜ ᱠᱟᱹᱱᱟᱹᱧ ᱱᱟᱯᱟᱭ ᱜᱮᱭᱟ ᱯᱮ, ᱟᱨ ᱤᱧ ᱱᱟᱯᱟᱭ ᱜᱮᱭᱟ᱾ ᱛᱚ ᱤᱧ ᱫᱚ ᱪᱟᱞᱟᱜ ᱠᱟᱱᱟ ᱥᱟᱭᱠᱮᱞ ᱛᱮ᱾ ᱯᱷᱞᱤᱯᱠᱟᱨᱴ ᱠᱷᱚᱱ ᱢᱤᱫᱴᱮᱱ ᱯᱟᱨᱥᱮᱞ ᱤᱧ ᱚᱰᱟᱨ ᱞᱮᱫᱟ, ᱟᱫᱚ ᱚᱱᱟ ᱯᱟᱨᱥᱮᱞ ᱛᱮᱦᱮᱧ ᱦᱤᱡᱩᱜ ᱠᱟᱱ ᱛᱤᱧᱟᱹ, ᱟᱫᱚ ᱚᱱᱟ ᱟᱹᱜᱩᱧ ᱪᱟᱞᱟᱜ ᱠᱟᱱᱟ᱾ ᱛᱚ ᱜᱟᱛᱮ ᱠᱚ, ᱚᱠᱟᱨᱮ ᱯᱟᱨᱥᱮᱞ ᱠᱚᱧ ᱢᱮᱱ ᱠᱟᱛᱮ ᱚᱸᱰᱮᱧ ᱦᱮᱡ ᱛᱤᱭᱳᱜ ᱠᱮᱫᱟ᱾ ᱚᱱᱟ ᱢᱤᱫᱴᱮᱡ ᱯᱷᱤᱞᱰ ᱨᱤᱧ ᱦᱮᱡ ᱠᱟᱱᱟ, ᱚᱱᱟ ᱫᱚᱠᱚ ᱢᱮᱛᱟᱜᱼᱟ ᱟᱢᱵᱟᱨᱤ ᱥᱩᱨᱩᱵᱤ ᱨᱮ, ᱚᱱᱟ ᱯᱷᱤᱞᱰ ᱨᱤᱧ ᱦᱮᱡ ᱠᱟᱱᱟ᱾ ᱟᱫᱚ ᱱᱤᱛ ᱨᱮ ᱯᱟᱨᱥᱮᱞ ᱫᱚ ᱵᱟᱭ ᱦᱮᱡ ᱛᱤᱭᱳᱜ ᱠᱟᱫᱟ, ᱩᱱᱤ ᱦᱤᱡᱩᱜᱼᱟᱭ ᱟᱨ ᱵᱚᱱ ᱦᱟᱛᱟᱣᱟ ᱯᱟᱨᱥᱮᱞ᱾ ᱟᱨ ᱦᱟᱱᱛᱮ ᱨᱮᱫᱚ ᱫᱟᱫᱟ ᱠᱚ ᱢᱮᱱᱟᱜ ᱠᱚᱣᱟ, ᱩᱱᱠᱩ ᱠᱚ ᱯᱷᱳᱴᱳ ᱵᱟᱲᱟᱭ ᱠᱟᱱᱟ, ᱩᱱᱠᱩᱣᱟᱜ ᱢᱤᱫᱴᱮᱡ ᱯᱚᱨᱚᱵᱽ ᱡᱟᱹᱱᱤᱡ ᱪᱟᱞᱟᱜ ᱠᱟᱱ ᱛᱟᱠᱚᱣᱟ᱾ ᱜᱟᱛᱮ ᱠᱚ, ᱯᱟᱨᱥᱮᱞ ᱤᱧ ᱦᱟᱛᱟᱣ ᱠᱮᱫᱟ, ᱩᱱᱤ ᱧᱮᱞ ᱯᱮ, ᱯᱟᱨᱥᱮᱞ ᱰᱮᱞᱤᱵᱷᱟᱨᱤ ᱮᱡᱮᱱᱴ᱾ ᱟᱨ ᱱᱤᱛ ᱫᱚᱧ ᱪᱟᱞᱟᱜᱼᱟ, ᱱᱚᱜᱼᱚᱭ ᱛᱤᱧ ᱯᱟᱨᱥᱮᱞ᱾ ᱪᱟᱞᱟᱣ ᱛᱚᱵᱮ᱾ ᱛᱚ ᱜᱟᱛᱮ ᱠᱚ, ᱯᱟᱨᱥᱮᱞ ᱤᱧ ᱦᱟᱛᱟᱣ ᱠᱮᱫᱟ, ᱫᱮᱞᱟ ᱛᱚᱵᱮ ᱱᱤᱛ ᱫᱚᱧ ᱟᱱᱵᱚᱠᱥᱤᱝ ᱠᱟᱛᱮ ᱤᱧ ᱫᱮᱠᱷᱟᱣ ᱟᱵᱚᱱᱟ᱾ ᱢᱤᱫ ᱜᱷᱟᱹᱲᱤᱡ, ᱫᱮᱞᱟ ᱛᱚᱵᱮ ᱚᱲᱟᱜ᱾ A few moments later. ᱛᱚ ᱢᱟ ᱛᱚᱵᱮ ᱜᱟᱛᱮ ᱠᱚ, ᱱᱤᱭᱟᱹ ᱵᱚᱱ ᱟᱱᱵᱚᱠᱥᱤᱝ ᱠᱟᱜ ᱞᱮᱜᱮ᱾ ᱛᱚ ᱢᱟᱥᱮ ᱱᱚᱰᱮ ᱵᱚᱱ ᱜᱮᱫ ᱞᱟᱦᱟᱭᱟ ᱱᱚᱝᱠᱟ᱾ ᱠᱷᱩᱞ ᱡᱟ, ᱠᱷᱩᱞ ᱡᱟ, ᱥᱤᱢ ᱥᱤᱢ ᱠᱷᱩᱞ ᱡᱟ᱾ ᱛᱚ ᱜᱟᱛᱮ ᱠᱚ, ᱛᱚ ᱜᱟᱛᱮ ᱠᱚ, ᱠᱷᱩᱞᱟᱹᱣ ᱮᱱᱟ᱾ ᱛᱚ ᱯᱷᱟᱥᱴ ᱨᱮ ᱪᱮᱫ ᱩᱰᱩᱠᱚᱜ ᱠᱟᱱᱟ, ᱧᱮᱞ ᱟᱵᱚᱱ᱾ ᱯᱷᱟᱥᱴ ᱨᱮ ᱫᱚ ᱩᱰᱩᱠ ᱮᱱᱟ ᱜᱟᱛᱮ ᱠᱚ, ᱪᱮᱫ ᱵᱟᱝ ᱪᱟᱭᱱᱤᱡᱽ ᱠᱚ ᱚᱞ ᱠᱟᱫᱟ ᱥᱮ ᱡᱟᱯᱟᱱᱤᱡᱽ ᱠᱚ ᱚᱞ ᱠᱟᱫᱟ, ᱟᱹᱰᱤ ᱡᱤᱞᱤᱧ ᱠᱚ ᱚᱞ ᱠᱟᱫᱟ᱾ ᱟᱫᱚ ᱱᱚᱣᱟ ᱫᱚ ᱟᱵᱚ ᱫᱚ ᱵᱟᱵᱚᱱ ᱯᱟᱲᱦᱟᱣᱟ, ᱪᱮᱫᱟᱜ ᱡᱮ ᱡᱟᱯᱟᱱᱤᱡᱽ ᱛᱮ ᱚᱠᱚᱭ ᱵᱩᱡᱷᱟᱹᱣᱟ, ᱪᱟᱭᱱᱤᱡᱽ ᱛᱮ ᱚᱞ ᱞᱮᱠᱷᱟᱱ ᱚᱸᱰᱮ ᱫᱚ ᱤᱝᱞᱤᱥ ᱠᱚ ᱚᱞ ᱠᱟᱫᱟ᱾ ᱟᱫᱚ ᱵᱚᱱ 2000 years later. ᱱᱚᱣᱟ ᱚᱨ ᱞᱮᱠᱷᱟᱡ ᱡᱤᱞᱤᱧᱚᱜᱼᱟ, ᱴᱷᱮᱞᱟᱣ ᱞᱮᱠᱷᱟᱡ ᱵᱚᱞᱚᱜᱼᱟ᱾ ᱟᱨ ᱱᱚᱰᱮ ᱫᱚ ᱯᱷᱳᱱ ᱠᱚ ᱫᱚᱦᱚᱭᱟ᱾ ᱟᱨ ᱱᱤᱭᱟᱹ ᱫᱚ ᱠᱟᱱᱟ ᱩᱨᱤᱡᱟᱜ᱾ ᱟᱨ ᱜᱟᱛᱮ ᱠᱚ, ᱱᱤᱭᱟᱹ ᱯᱷᱳᱱ ᱨᱮ ᱧᱮᱞᱚᱜ ᱠᱟᱱᱟ, ᱱᱤᱭᱟᱹ ᱫᱚ ᱞᱟᱭᱤᱴ ᱠᱟᱱᱟ᱾ ᱱᱚᱰᱮ ᱯᱚᱛᱟᱣ ᱞᱮᱠᱷᱟᱱ ᱡᱩᱞᱩᱜᱼᱟ, ᱟᱨ ᱢᱤᱫ ᱫᱷᱚᱢ ᱫᱚ ᱨᱟᱸᱜᱟᱣ ᱧᱚᱜ ᱡᱩᱞᱩᱜᱼᱟ, ᱟᱨ ᱢᱤᱫ ᱫᱷᱚᱢ ᱫᱚ ᱤᱬᱤᱡ ᱩᱛᱟᱹᱨᱚᱜᱼᱟ᱾ ᱟᱨ ᱱᱚᱜᱼᱚᱭ ᱯᱮ ᱧᱮᱞᱮᱫ ᱠᱟᱱ, ᱱᱚᱣᱟ ᱫᱚ ᱠᱟᱱᱟ ᱨᱤᱢᱳᱴ, ᱵᱞᱩᱴᱩᱛᱷ ᱛᱮᱠᱚ ᱠᱟᱱᱮᱠᱴᱟ᱾ ᱱᱚᱰᱮ ᱯᱚᱛᱟᱣ ᱞᱮᱠᱷᱟᱱ ᱚᱸᱰᱮ ᱟᱡᱛᱮ ᱯᱷᱳᱴᱳᱜᱼᱟ᱾ ᱱᱚᱣᱟ ᱫᱚᱵᱚᱱ ᱫᱚᱦᱚ ᱠᱟᱜᱼᱟ᱾ ᱟᱨ ᱚᱸᱰᱮ ᱠᱷᱚᱱ ᱯᱮᱭᱟ ᱠᱟᱴᱟ ᱩᱰᱩᱠᱚᱜᱼᱟ, ᱢᱤᱫᱴᱮᱡ, ᱵᱟᱨᱭᱟ, ᱯᱮᱭᱟ᱾ ᱚᱸᱰᱮ ᱫᱚ ᱱᱚᱝᱠᱟ ᱯᱮ ᱫᱚᱦᱚ ᱫᱟᱲᱮᱭᱟᱜᱼᱟ᱾